ᱠᱟᱛᱷᱟ ᱞᱟᱹᱭ ᱛᱮᱫᱚ ᱱᱚᱣᱟ ᱠᱟᱱᱟ, ᱵᱤᱨᱵᱷᱩᱢ ᱨᱮᱭᱟᱜ ᱫᱮᱣᱪᱟ ᱯᱟᱪᱟᱢᱤ ᱨᱮ ᱡᱟᱦᱟᱸ ᱜᱷᱚᱴᱚᱱᱟ ᱜᱷᱚᱴᱟᱜ ᱠᱟᱱᱟ, ᱱᱚᱣᱟ ᱜᱚᱴᱟᱴᱟ ᱜᱮ ᱢᱤᱫᱴᱟᱝ ᱵᱤᱵᱷᱨᱟᱱᱛᱤ ᱢᱩᱞᱚᱠ᱾ ᱢᱩᱠᱠᱷᱚᱢᱚᱱᱛᱨᱤ ᱥᱮ ᱥᱚᱨᱠᱟᱨᱮ ᱢᱮᱱ ᱮᱫᱟ ᱱᱚᱰᱮ ᱫᱚ ᱯᱩᱨᱟᱹ 14 ᱵᱚᱨᱜᱚ ᱠᱤᱞᱳᱢᱤᱴᱟᱨ ᱮᱞᱟᱠᱟ ᱡᱩᱲᱮ ᱵᱤᱨᱟᱴ ᱠᱷᱳᱞᱟᱢᱩᱠᱷ ᱠᱚᱭᱞᱟ ᱠᱷᱚᱱᱤ ᱦᱩᱭᱩᱜᱼᱟ, ᱮᱵᱚᱝ ᱚᱸᱰᱮ ᱯᱨᱟᱭ 42ᱴᱤ ᱟᱛᱳ ᱚᱸᱰᱮ ᱠᱷᱚᱱ ᱠᱷᱳᱞᱟᱢᱩᱠᱷ ᱠᱚᱭᱞᱟ ᱠᱷᱚᱱᱤ ᱢᱟᱱᱮ 42ᱴᱤ ᱟᱛᱳ ᱡᱟᱦᱟᱸ ᱠᱚ ᱢᱮᱱᱟᱜᱼᱟ ᱩᱱᱠᱩ ᱫᱚ ᱞᱟᱜᱟ ᱠᱚᱜᱮ ᱦᱩᱭᱩᱜᱼᱟ, ᱱᱚᱣᱟ ᱫᱚ ᱮᱠᱫᱚᱢ ᱠᱞᱤᱭᱟᱨ ᱠᱟᱴ᱾ ᱚᱱᱟ ᱯᱚᱨᱮ ᱦᱚᱸ ᱚᱸᱰᱮᱱᱟᱜ ᱡᱟᱦᱟᱸ ᱯᱚᱨᱤᱵᱮᱥ ᱫᱩᱥᱚᱱᱚᱜᱼᱟ, ᱟᱵᱚᱦᱟᱣᱟ ᱡᱚᱞᱵᱟᱭᱩ ᱨᱮᱱᱟᱜ ᱡᱟᱦᱟᱸ ᱯᱚᱨᱤᱵᱚᱨᱛᱚᱱᱚᱜᱼᱟ, ᱱᱚᱣᱟ ᱨᱮᱱᱟᱜ ᱡᱟᱦᱟᱸ ᱤᱯᱷᱮᱠᱴ ᱯᱟᱲᱟᱜᱼᱟ, ᱱᱚᱣᱟᱛᱮ ᱟᱨᱚ 10ᱴᱤ ᱟᱛᱳ ᱠᱚᱢ ᱥᱮ ᱠᱚᱢ ᱚᱸᱰᱮ ᱠᱷᱚᱱᱟᱜ ᱫᱟᱹᱲ ᱛᱮᱠᱚ ᱵᱟᱫᱽᱫᱷᱚᱜᱼᱟ, ᱦᱤᱥᱟᱹᱵ ᱨᱮ ᱦᱩᱭᱩᱜ ᱠᱟᱱᱟ 52ᱴᱤ᱾ ᱮᱠᱷᱚᱱ ᱠᱟᱛᱷᱟ ᱦᱩᱭᱩᱜ ᱠᱟᱱᱟ, ᱦᱚᱞᱟ ᱢᱟᱦᱫᱮᱨ ᱟᱵᱟᱨ ᱠᱚ ᱜᱷᱳᱥᱚᱱᱟ ᱟᱠᱟᱫ, ᱜᱷᱳᱥᱚᱱᱟ ᱫᱚ ᱵᱟᱝ, ᱵᱟᱝᱢᱟ ᱵᱤᱫᱽᱭᱩᱛ ᱫᱚᱯᱛᱚᱨ ᱨᱮ ᱦᱚᱲ ᱠᱚ ᱪᱟᱞᱟᱣ ᱞᱮᱱᱟ, ᱚᱱᱟ ᱠᱳᱞᱠᱟᱛᱟ ᱵᱤᱫᱽᱭᱩᱛ ᱵᱷᱚᱵᱚᱱ ᱨᱮᱠᱚ ᱪᱟᱞᱟᱣ ᱞᱮᱱᱟ ᱟᱵᱚᱨᱮᱱ ᱠᱤᱪᱷᱩ ᱜᱚᱱᱚ ᱥᱚᱝᱜᱚᱴᱷᱚᱱ᱾ ᱚᱸᱰᱮ ᱩᱱᱤ ᱯᱤ.ᱵᱤ. ᱥᱮᱞᱤᱢ, ᱡᱟᱦᱟᱸᱭ ᱱᱚᱣᱟ ᱯᱨᱚᱡᱮᱠᱴ ᱨᱮᱱᱟᱜ ᱠᱟᱹᱢᱤ ᱨᱮᱱᱟᱜ ᱤᱭᱟᱹᱭ ᱧᱟᱢ ᱟᱠᱟᱫᱟ, ᱩᱱᱤ ᱯᱤ.ᱵᱤ. ᱥᱮᱞᱤᱢ, ᱩᱱᱤ ᱵᱟᱝᱢᱟ ᱟᱵᱚᱨᱮᱱ ᱦᱚᱲᱮ ᱵᱩᱡᱷᱟᱹᱣ ᱟᱠᱟᱫ ᱠᱚᱣᱟ᱾ ᱟᱥᱚᱞᱮ ᱱᱚᱣᱟ ᱫᱚ ᱵᱷᱩᱞ ᱯᱨᱚᱪᱟᱨ ᱦᱩᱭᱩᱜ ᱠᱟᱱᱟ, ᱚᱱᱟ ᱫᱚ ᱠᱷᱳᱞᱟᱢᱩᱠᱷ ᱠᱚᱭᱞᱟ ᱠᱷᱚᱱᱤ ᱫᱚ ᱵᱟᱝ ᱦᱩᱭᱩᱜᱼᱟ, ᱳᱥᱤᱯᱤ ᱫᱚ ᱵᱟᱝ ᱦᱩᱭᱩᱜᱼᱟ, ᱳᱯᱮᱱ ᱠᱟᱥᱴ ᱯᱨᱚᱡᱮᱠᱴ ᱫᱚ ᱵᱟᱝ ᱦᱩᱭᱩᱜᱼᱟ᱾ ᱛᱟᱦᱚᱞᱮ ᱪᱮᱫ ᱦᱩᱭᱩᱜᱼᱟ? ᱚᱱᱟ ᱫᱚ ᱥᱩᱲᱚᱝᱜᱚ ᱠᱟᱛᱮ ᱮᱠᱪᱩᱭᱮᱞᱤ ᱚᱱᱟ ᱫᱚ ᱠᱚᱭᱞᱟ ᱩᱰᱩᱠ ᱦᱩᱭᱩᱜᱼᱟ᱾ ᱚᱱᱟ ᱮᱞᱟᱠᱟ ᱨᱮ ᱯᱨᱟᱭ ᱢᱟᱱᱮ 1 ᱠᱤᱞᱳᱢᱤᱴᱟᱨ, 1.5 ᱠᱤᱞᱳᱢᱤᱴᱟᱨ ᱞᱟᱛᱟᱨ ᱨᱮ ᱠᱚᱭᱞᱟ ᱢᱮᱱᱟᱜᱼᱟ᱾ ᱛᱤᱱᱟᱹᱜ ᱜᱟᱱ ᱥᱩᱲᱚᱝᱜᱚ ᱠᱟᱛᱮ ᱠᱚᱭᱞᱟ ᱩᱰᱩᱠᱚᱜ ᱦᱩᱭᱩᱜᱼᱟ, ᱚᱱᱟ ᱵᱩᱡᱽ ᱯᱮ᱾ ᱱᱩᱠᱩᱣᱟᱜ ᱢᱟᱱᱮ ᱱᱚᱣᱟ ᱵᱤᱵᱷᱨᱟᱱᱛᱤᱢᱩᱞᱚᱠ ᱡᱟᱦᱟᱱᱟᱜ ᱯᱨᱚᱪᱟᱨ᱾ ᱡᱩᱫᱤ ᱥᱩᱲᱚᱝᱜᱚ ᱠᱟᱛᱮ ᱠᱚᱭᱞᱟ ᱠᱷᱚᱱᱤ ᱩᱰᱩᱠᱚᱜᱼᱟ, ᱛᱟᱦᱚᱞᱮ ᱠᱷᱟᱱ ᱫᱚ 10,000 ᱠᱳᱴᱤ ᱴᱟᱠᱟ ᱨᱮᱱᱟᱜ ᱯᱮᱠᱮᱡᱽ ᱪᱤᱠᱟᱹᱛᱮ ᱜᱷᱳᱥᱚᱱᱟᱭᱮᱱᱟ? ᱜᱷᱳᱥᱚᱱᱟ ᱨᱮᱱᱟᱜ 10,000 ᱠᱳᱴᱤ ᱴᱟᱠᱟ ᱨᱮᱱᱟᱜ ᱯᱮᱠᱮᱡᱽ ᱫᱚ ᱜᱷᱳᱥᱚᱱᱟ ᱠᱟᱫᱟ ᱥᱚᱨᱠᱟᱨ ᱱᱚᱣᱟ ᱦᱚᱛᱮᱡ ᱛᱮ ᱡᱮ ᱚᱱᱟ ᱮᱞᱟᱠᱟ ᱨᱮ ᱦᱚᱲ ᱠᱚ ᱩᱪᱪᱷᱮᱫᱚᱜᱼᱟ, ᱩᱪᱪᱷᱮᱫ ᱞᱟᱹᱜᱤᱫ ᱩᱱᱠᱩ ᱚᱲᱟᱜ ᱵᱮᱱᱟᱣ ᱦᱩᱭᱩᱜᱼᱟ, ᱩᱱᱠᱩ ᱞᱟᱜᱟᱫ ᱩᱱᱠᱩ ᱴᱟᱠᱟ ᱮᱢᱟ ᱠᱚ ᱦᱩᱭᱩᱜᱼᱟ, ᱚᱱᱟ ᱡᱚᱢᱤ ᱨᱮᱱᱟᱜ ᱴᱟᱠᱟ ᱮᱢᱟ ᱠᱚ ᱦᱩᱭᱩᱜᱼᱟ, ᱢᱟᱱᱮ 1 ᱵᱤᱜᱷᱟᱹ ᱨᱮ 13 ᱞᱚᱠᱠᱷᱚ ᱠᱟᱛᱮ ᱴᱟᱠᱟ ᱮᱢᱟ ᱠᱚ ᱦᱩᱭᱩᱜᱼᱟ, ᱩᱱᱠᱩ ᱪᱮᱫ ᱞᱮᱠᱟ ᱠᱟᱛᱮ ᱯᱚᱨᱤᱵᱮᱥ ᱛᱳᱭᱨᱤ ᱟᱠᱚ ᱦᱩᱭᱩᱜᱼᱟ, ᱱᱚᱣᱟ ᱞᱟᱹᱜᱤᱫ 10,000 ᱠᱳᱴᱤ ᱴᱟᱠᱟ ᱫᱚ᱾ ᱛᱟᱦᱚᱞᱮ ᱢᱤᱫ ᱥᱮᱫ ᱥᱚᱨᱠᱟᱨᱮ ᱢᱮᱱ ᱮᱫᱟ 10,000 ᱠᱳᱴᱤ ᱴᱟᱠᱟ ᱨᱮᱱᱟᱜ ᱯᱮᱠᱮᱡᱽ, ᱱᱚᱣᱟ ᱡᱚᱛᱚ ᱦᱚᱲ ᱠᱚ ᱥᱤᱠᱟᱹᱨ ᱟᱠᱟᱫᱟ, ᱡᱚᱢᱤ ᱦᱟᱛᱟᱣ ᱨᱮᱱᱟᱜ ᱠᱟᱹᱢᱤ ᱪᱮ ᱚᱫᱷᱤᱜᱨᱚᱦᱚᱱ ᱨᱮᱱᱟᱜ ᱠᱟᱹᱢᱤ ᱦᱚᱨᱟ ᱪᱟᱹᱞᱩᱜ ᱠᱟᱱᱟ, ᱟᱨ ᱢᱤᱫ ᱥᱮᱫ ᱢᱮᱱᱫᱟ ᱥᱩᱲᱚᱝᱜᱚ ᱦᱩᱭᱩᱜᱼᱟ, ᱱᱚᱣᱟ ᱵᱤᱵᱷᱨᱟᱱᱛᱤᱢᱩᱞᱚᱠ ᱵᱟᱝ ᱠᱟᱱᱟ? ᱡᱩᱫᱤ ᱫᱚᱥᱟᱨ ᱠᱟᱛᱷᱟ, ᱚᱠᱟᱴᱟᱜ ᱦᱩᱭᱩᱜᱼᱟ ᱱᱤᱛ ᱫᱷᱟᱹᱵᱤᱡ ᱛᱮ ᱚᱱᱟ ᱮᱞᱟᱠᱟ ᱨᱮᱱ ᱦᱚᱲ ᱵᱟᱠᱚ ᱵᱟᱲᱟᱭᱟ᱾ ᱦᱩᱭ ᱫᱟᱲᱮᱭᱟᱜᱼᱟ ᱡᱟᱦᱟᱸᱭ ᱠᱚ ᱞᱟᱹᱴᱩ ᱞᱟᱹᱴᱩ ᱞᱤᱰᱟᱨ ᱚᱱᱟ ᱠᱚᱨᱮᱱ ᱠᱚ ᱦᱟᱱᱟ ᱱᱟᱣᱟ ᱠᱚ ᱢᱮᱱ ᱵᱟᱲᱟᱭᱮᱫᱟ, ᱚᱱᱟ ᱫᱚ ᱮᱴᱟᱜ ᱵᱮᱯᱟᱨ᱾ ᱫᱚᱥᱟᱨ ᱠᱟᱛᱷᱟ ᱦᱩᱭᱩᱜ ᱠᱟᱱᱟ, ᱡᱩᱫᱤ ᱚᱱᱟ ᱮᱞᱟᱠᱟ ᱨᱮᱱ ᱦᱚᱲ ᱠᱚᱭᱞᱟ ᱠᱷᱚᱱᱤ ᱞᱟᱜᱟᱫ ᱡᱚᱢᱤ ᱠᱚ ᱮᱢᱚᱜ ᱜᱮᱭᱟ, ᱮᱱᱠᱷᱟᱱ ᱫᱚ ᱛᱟᱦᱚᱞᱮ ᱠᱷᱟᱱ ᱠᱤᱪᱷᱩ ᱫᱤᱱ ᱞᱟᱦᱟ ᱢᱟᱲᱟᱝ ᱨᱮ ᱥᱳᱥᱟᱞ ᱢᱤᱰᱤᱭᱟ ᱨᱮ ᱪᱮᱫ ᱵᱚᱱ ᱧᱮᱞ ᱠᱮᱫᱟ? ᱡᱟᱦᱟᱸ ᱴᱷᱮᱡ ᱠᱟᱹᱢᱤ ᱮᱛᱚᱦᱚᱵᱚᱜ ᱠᱟᱱᱟ, ᱚᱱᱟ ᱮᱞᱟᱠᱟ ᱨᱮᱱ ᱦᱚᱲ ᱪᱚᱲᱠᱟ ᱵᱤᱫ ᱠᱟᱛᱮ ᱪᱮᱫᱟᱜ ᱚᱱᱟ ᱠᱚ ᱵᱤᱨᱳᱫᱷᱤᱛᱟ ᱠᱮᱫᱟ? ᱱᱩᱠᱩ ᱫᱚᱠᱚ ᱚᱠᱚᱭ ᱠᱟᱱᱟ? ᱱᱚᱣᱟ ᱨᱮᱱᱟᱜ ᱫᱚ ᱩᱯᱨᱩᱢ ᱫᱚ ᱚᱠᱚᱭ ᱛᱚ, ᱡᱟᱦᱟᱸᱭ ᱜᱮ ᱚᱸᱰᱮᱱ ᱠᱚ ᱱᱮᱛᱟ ᱠᱚ ᱵᱟᱠᱚ ᱢᱮᱱᱮᱫ ᱛᱟᱵᱚᱱᱟ᱾ ᱟᱥᱚᱞᱮ ᱚᱱᱟ ᱮᱞᱟᱠᱟ ᱨᱮ ᱯᱨᱚᱛᱤᱵᱟᱫ ᱢᱮᱱᱟᱜᱼᱟ, ᱟᱞᱮ ᱞᱮ ᱵᱟᱲᱟᱭᱟ ᱚᱱᱟ ᱮᱞᱟᱠᱟ ᱨᱮ ᱦᱚᱲ ᱠᱚ ᱯᱨᱚᱛᱤᱵᱟᱫ ᱮᱫᱟ, ᱵᱚᱛᱚᱨ ᱛᱮ ᱵᱟᱠᱚ ᱢᱮᱱ ᱫᱟᱲᱮᱭᱟᱜ ᱠᱟᱱᱟ᱾ ᱯᱨᱚᱥᱟᱥᱚᱱ ᱠᱚ ᱫᱷᱚᱢᱠᱟᱣᱮᱫ ᱠᱚᱣᱟ ᱠᱚ, ᱪᱚᱢᱠᱟᱣᱮᱫ ᱠᱚᱣᱟ ᱠᱚ, ᱛᱷᱟᱱᱟ ᱨᱮᱠᱚ ᱦᱚᱦᱚ ᱟᱠᱚ ᱠᱟᱱᱟ᱾ ᱱᱚᱣᱟ ᱵᱚᱛᱚᱨ ᱛᱮ ᱟᱹᱰᱤ ᱦᱚᱲ ᱜᱮ ᱠᱚᱭᱞᱟ ᱠᱷᱚᱱᱤ ᱯᱚᱠᱠᱷᱮ ᱨᱮ ᱠᱟᱛᱷᱟ ᱠᱚ ᱢᱮᱱ ᱮᱫᱟ᱾ ᱡᱮ ᱱᱚᱜᱼᱚᱭ ᱡᱮ ᱵᱤᱵᱷᱨᱟᱱᱛᱤᱢᱩᱞᱚᱠ ᱯᱨᱚᱪᱟᱨ ᱵᱟᱨ ᱵᱟᱨ ᱦᱩᱭᱩᱜ ᱠᱟᱱᱟ, ᱦᱚᱲ ᱦᱚᱸᱠᱚ ᱵᱤᱵᱷᱨᱟᱱᱛᱚᱜ ᱠᱟᱱᱟ ᱮᱵᱚᱝ ᱡᱚᱛᱚ ᱦᱚᱲ ᱠᱚ ᱵᱤᱵᱷᱨᱟᱱᱛᱚᱜ ᱠᱟᱱᱟ᱾ ᱟᱞᱮᱭᱟᱜ ᱫᱚ ᱥᱯᱚᱥᱴᱚ ᱠᱟᱛᱷᱟ, ᱡᱩᱫᱤ ᱢᱚᱱᱮ ᱠᱟᱢ ᱚᱱᱟ ᱮᱞᱟᱠᱟ ᱨᱮᱱ ᱦᱚᱲ ᱡᱚᱛᱚ ᱦᱚᱲ ᱜᱮ ᱠᱚᱭᱞᱟ ᱠᱷᱚᱱᱤ ᱧᱩᱛᱩᱢ ᱛᱮ ᱡᱟᱭᱜᱟ ᱠᱚ ᱮᱢ ᱠᱮᱫᱟ, ᱠᱳᱱᱳ ᱯᱨᱚᱛᱤᱵᱟᱫ ᱵᱟᱹᱱᱩᱜᱼᱟ᱾ ᱛᱟᱣ ᱨᱮᱦᱚᱸ ᱟᱞᱮᱭᱟᱜ ᱫᱚ ᱯᱨᱚᱛᱤᱵᱟᱫ ᱨᱮᱱᱟᱜ ᱢᱮᱱᱟᱜᱼᱟ ᱮᱵᱚᱝ ᱢᱮᱢᱮᱱ ᱛᱮᱱᱟᱜ ᱢᱮᱱᱟᱜ ᱛᱟᱞᱮᱭᱟ᱾ ᱪᱮᱫᱟᱜ? ᱛᱟᱨ ᱠᱟᱨᱚᱱ ᱵᱷᱟᱨᱚᱛ ᱫᱤᱥᱚᱢ ᱥᱟᱹᱫᱷᱤᱱ ᱠᱟᱛᱮ ᱱᱤᱛ ᱫᱷᱟᱹᱵᱤᱡ ᱛᱮ ᱡᱟᱦᱟᱸ ᱛᱤᱱᱟᱹᱜ ᱠᱳᱞ ᱵᱞᱚᱠ ᱧᱩᱛᱩᱢ ᱛᱮ, ᱠᱷᱟᱫᱟᱱ ᱧᱩᱛᱩᱢ ᱛᱮ, ᱵᱤᱵᱷᱤᱱᱱᱚ ᱯᱨᱚᱡᱮᱠᱴ ᱧᱩᱛᱩᱢ ᱛᱮ, ᱵᱟᱸᱫᱷ ᱧᱩᱛᱩᱢ ᱛᱮ ᱟᱹᱫᱤᱵᱟᱹᱥᱤ ᱦᱚᱲ ᱠᱚ ᱩᱪᱪᱷᱮᱫ ᱟᱠᱟᱱᱟ, ᱢᱤᱫᱴᱟᱝ ᱦᱚᱸ ᱱᱩᱠᱩᱣᱟᱜ ᱠᱳᱱᱳ ᱯᱩᱱᱚᱨᱵᱟᱥᱚᱱ ᱨᱮᱭᱟᱜ, ᱪᱟᱹᱠᱨᱤ ᱨᱮᱱᱟᱜ ᱥᱮ ᱠᱷᱚᱛᱤᱯᱩᱨᱚᱱ, ᱴᱷᱤᱠ ᱴᱷᱟᱠ ᱠᱷᱚᱛᱤᱯᱩᱨᱚᱱ ᱧᱟᱢ ᱨᱮᱱᱟᱜ ᱡᱟᱦᱟᱸ ᱵᱮᱵᱚᱥᱛᱷᱟ ᱵᱟᱝ ᱦᱩᱭ ᱟᱠᱟᱱᱟ᱾ ᱱᱚᱰᱮ ᱦᱚᱸ ᱚᱱᱟ ᱜᱮ ᱦᱩᱭᱩᱜᱼᱟ᱾ ᱢᱚᱱᱮ ᱠᱟᱢ ᱡᱩᱫᱤ ᱱᱚᱰᱮ ᱵᱟᱝ ᱦᱩᱭᱩᱜᱼᱟ ᱚᱱᱠᱟ ᱟᱨᱠᱤ, ᱢᱮᱱᱠᱷᱟᱱ ᱡᱟᱦᱟᱸ 14 ᱵᱚᱨᱜᱚ ᱠᱤᱞᱳᱢᱤᱴᱟᱨ ᱮᱞᱟᱠᱟ ᱡᱩᱲᱮ ᱱᱩᱠᱩ ᱟᱹᱫᱤᱵᱟᱹᱥᱤ ᱦᱚᱲ ᱠᱚ ᱜᱤᱨᱟᱹᱵᱟᱥ ᱮᱫᱟ, ᱚᱱᱟ 14 ᱵᱚᱨᱜᱚ ᱠᱤᱞᱳᱢᱤᱴᱟᱨ ᱮᱞᱟᱠᱟ ᱡᱟᱭᱜᱟ ᱠᱤ ᱠᱚ ᱮᱢᱚᱜᱼᱟ? ᱱᱚᱣᱟ ᱠᱤ ᱚᱠᱚᱭ ᱜᱮᱨᱮᱱᱴᱤ ᱮᱢ ᱟᱠᱟᱫᱟ? ᱟᱹᱫᱤᱵᱟᱹᱥᱤ ᱦᱚᱲ ᱫᱚ ᱟᱠᱚᱣᱟᱜ ᱯᱚᱨᱚᱢᱯᱚᱨᱟᱜᱚᱛᱚ ᱡᱟᱦᱟᱸ ᱥᱟᱢᱟᱡᱤᱠ ᱥᱤᱥᱴᱮᱢ ᱢᱮᱱᱟᱜᱼᱟ, ᱱᱚᱣᱟ ᱥᱤᱥᱴᱮᱢ ᱛᱮ ᱵᱟᱧᱪᱟᱣ ᱛᱟᱦᱮᱸ ᱠᱚ ᱠᱩᱥᱤᱭᱟᱜᱼᱟ᱾ ᱟᱠᱚᱣᱟᱜ ᱠᱨᱤᱥᱴᱤ ᱠᱟᱞᱪᱟᱨ ᱥᱟᱢᱟᱝ ᱨᱮ ᱫᱚᱦᱚ ᱠᱟᱛᱮ, ᱦᱟᱹᱲᱩᱵ ᱫᱚᱦᱚ ᱠᱟᱛᱮ ᱵᱟᱧᱪᱟᱜ ᱠᱚ ᱠᱩᱥᱤᱭᱟᱜᱼᱟ᱾ ᱟᱠᱚᱣᱟᱜ ᱫᱷᱚᱨᱚᱢ ᱠᱚᱨᱚᱢ ᱡᱟᱦᱮᱨ ᱡᱟᱱᱛᱷᱟᱲ ᱛᱟᱭᱟᱛᱮ ᱵᱟᱧᱪᱟᱜ ᱠᱚ ᱠᱩᱥᱤᱭᱟᱜᱼᱟ᱾ ᱱᱚᱜᱼᱚᱭ ᱡᱮ ᱱᱩᱱᱟᱹᱜ ᱜᱟᱱ ᱫᱷᱚᱝᱥᱚᱜᱼᱟ, ᱯᱩᱨᱟᱹᱯᱩᱨᱤ ᱢᱤᱫᱴᱟᱝ ᱟᱹᱫᱤᱵᱟᱹᱥᱤ ᱠᱟᱞᱪᱟᱨ ᱠᱷᱚᱱ, ᱟᱹᱫᱤᱵᱟᱹᱥᱤ ᱥᱤᱥᱴᱮᱢ ᱠᱷᱚᱱ ᱩᱱᱠᱩ ᱟᱹᱫᱤᱵᱟᱹᱥᱤ ᱦᱚᱲ ᱠᱚ ᱚᱪᱚᱜᱚᱜᱼᱟ ᱠᱚ, ᱱᱩᱠᱩ ᱦᱚᱲ ᱫᱚ ᱵᱟᱧᱪᱟᱣ ᱟᱨ ᱵᱟᱝ ᱵᱟᱧᱪᱟᱣ ᱥᱚᱢᱟᱱ᱾ ᱠᱟᱛᱷᱟ ᱛᱟᱦᱮᱸᱭᱮᱱᱟ ᱪᱟᱹᱠᱨᱤ, ᱜᱨᱩᱯ ᱰᱤ ᱨᱮᱱᱟᱜ ᱢᱤᱫᱴᱟᱝ ᱪᱟᱹᱠᱨᱤ ᱛᱤᱱᱟᱹᱜ ᱫᱤᱱ ᱠᱚ ᱪᱟᱹᱠᱨᱤᱭᱟ? ᱛᱤᱱᱟᱹᱜ ᱫᱤᱱ ᱱᱩᱠᱩ ᱪᱟᱹᱠᱨᱤ? ᱢᱤᱫᱴᱟᱝ 35 ᱵᱚᱪᱷᱚᱨ, 40 ᱵᱚᱪᱷᱚᱨ ᱠᱷᱚᱱ ᱵᱟᱹᱲᱛᱤ ᱵᱟᱠᱚ ᱪᱟᱹᱠᱨᱤᱭᱟ᱾ ᱛᱟᱨᱯᱚᱨ ᱱᱩᱠᱩ ᱨᱮᱱ ᱜᱤᱫᱟᱹᱨ ᱯᱤᱫᱟᱹᱨᱟᱜ ᱚᱵᱚᱥᱛᱷᱟ ᱪᱮᱫ ᱦᱩᱭᱩᱜᱼᱟ? ᱛᱤᱦᱤᱧ 5 ᱵᱤᱜᱷᱟᱹ ᱦᱟᱥᱟ ᱟᱹᱠᱷᱨᱤᱧ ᱠᱟᱛᱮ ᱡᱟᱦᱟᱸ 65 ᱞᱟᱠᱷ ᱴᱟᱠᱟ ᱧᱟᱢ, 65 ᱞᱟᱠᱷ ᱴᱟᱠᱟ ᱟᱛᱮ ᱟᱹᱫᱤᱵᱟᱹᱥᱤ ᱦᱚᱲ ᱡᱮ ᱟᱠᱚᱣᱟᱜ ᱡᱤᱭᱚᱱ ᱠᱚ ᱠᱷᱟᱸᱰᱟᱣ ᱫᱟᱲᱮᱭᱟᱜᱼᱟ, ᱵᱮᱵᱽᱥᱟ ᱠᱟᱛᱮ ᱡᱤᱭᱚᱱ ᱠᱚ ᱠᱷᱟᱸᱰᱟᱣ ᱫᱟᱲᱮᱭᱟᱜᱼᱟ, ᱱᱚᱝᱠᱟ ᱵᱩᱫᱽᱫᱷᱤ ᱟᱹᱫᱤᱵᱟᱹᱥᱤ ᱦᱚᱲᱟᱜ ᱵᱟᱹᱱᱩᱜᱼᱟ᱾ ᱴᱟᱠᱟ ᱠᱟᱞᱪᱟᱨ ᱥᱟᱶ ᱟᱹᱫᱤᱵᱟᱹᱥᱤ ᱦᱚᱲᱟᱜ ᱠᱷᱩᱵ ᱮᱠᱴᱟ ᱵᱷᱟᱹᱜᱤ ᱥᱟᱹᱜᱟᱹᱭ ᱵᱟᱹᱱᱩᱜᱼᱟ᱾ ᱮᱵᱚᱝ ᱱᱚᱣᱟ ᱴᱟᱠᱟ ᱱᱚᱭ ᱪᱷᱚᱭ ᱠᱟᱛᱮ ᱪᱟᱵᱟᱜ ᱛᱟᱠᱚᱣᱟ, ᱫᱟᱨᱟᱭ ᱫᱤᱱ ᱨᱮ ᱨᱮᱸᱜᱮᱡ ᱠᱷᱚᱱᱟᱜ ᱠᱚ ᱨᱮᱸᱜᱮᱡᱚᱜᱼᱟ ᱱᱩᱠᱩ ᱟᱹᱫᱤᱵᱟᱹᱥᱤ ᱦᱚᱲ᱾ ᱚᱱᱟ ᱵᱟᱫ ᱠᱟᱛᱮ ᱨᱮᱦᱚᱸ ᱚᱱᱟ ᱮᱞᱟᱠᱟ ᱨᱮᱱᱟᱜ ᱡᱟᱦᱟᱸ ᱯᱚᱨᱤᱵᱮᱥ ᱨᱮᱱᱟᱜ ᱠᱟᱛᱷᱟᱧ ᱢᱮᱱᱫᱟ, ᱚᱱᱟ ᱮᱞᱟᱠᱟ ᱨᱮᱱᱟᱜ ᱡᱟᱦᱟᱸ ᱡᱚᱞᱵᱟᱭᱩ ᱨᱮᱱᱟᱜ ᱠᱟᱛᱷᱟᱧ ᱢᱮᱱᱫᱟ, ᱱᱚᱣᱟ ᱯᱩᱨᱟᱹᱯᱩᱨᱤ ᱫᱷᱚᱝᱥᱚ ᱩᱛᱟᱹᱨᱚᱜᱼᱟ᱾ ᱯᱩᱨᱟᱹ ᱵᱤᱨᱵᱷᱩᱢ ᱡᱮᱞᱟ ᱨᱮᱱᱟᱜ ᱯᱚᱨᱤᱵᱮᱥ ᱜᱮ ᱵᱟᱹᱲᱤᱡ ᱩᱛᱟᱹᱨᱚᱜᱼᱟ᱾ ᱱᱩᱱᱟᱹᱜ ᱢᱟᱨᱟᱝ ᱠᱷᱚᱭ ᱠᱷᱚᱛᱤ ᱦᱩᱭᱩᱜᱼᱟ, ᱠᱷᱚᱛᱤ ᱯᱩᱨᱚᱱ ᱮᱢ ᱠᱟᱛᱮ, ᱯᱮᱠᱮᱡᱽ ᱮᱢ ᱠᱟᱛᱮ ᱱᱚᱣᱟ ᱢᱤᱴᱟᱹᱣ ᱫᱚ, ᱱᱚᱣᱟ ᱢᱮᱸᱰᱟᱣ ᱫᱚ ᱥᱚᱢᱵᱷᱚᱵ ᱵᱟᱝ ᱠᱟᱱᱟ᱾ ᱱᱚᱣᱟ ᱠᱷᱚᱛᱤ ᱯᱩᱨᱚᱱ, ᱱᱚᱣᱟ ᱯᱩᱨᱚᱱ ᱫᱚ ᱥᱚᱢᱵᱷᱚᱵ ᱫᱚ ᱵᱟᱝ ᱠᱟᱱᱟ᱾ ᱚᱱᱟ ᱦᱚᱛᱮᱡ ᱛᱮ ᱟᱞᱮ ᱠᱚᱭᱞᱟ ᱠᱷᱚᱱᱤ ᱞᱮ ᱵᱤᱨᱳᱫᱷᱤᱫᱟ᱾ ᱪᱟᱦᱮ ᱠᱷᱳᱞᱟᱢᱩᱠᱷ ᱠᱚᱭᱞᱟ ᱠᱷᱚᱱᱤ ᱦᱩᱭᱩᱜ, ᱪᱟᱦᱮ ᱥᱩᱲᱚᱝᱜᱚ ᱠᱚᱭᱞᱟ ᱠᱷᱚᱱᱤ ᱦᱩᱭᱩᱜ, ᱫᱷᱟᱹᱨᱛᱤ ᱡᱟᱠᱟᱛ ᱨᱮ ᱜᱚᱴᱟ ᱠᱚᱭᱞᱟ ᱥᱤᱞᱯᱚ ᱟᱛᱮ ᱡᱟᱦᱟᱸ ᱰᱮᱵᱷᱞᱚᱯ ᱨᱮᱱᱟᱜ ᱠᱟᱛᱷᱟ ᱟᱹᱰᱤ ᱫᱤᱱ ᱠᱚ ᱢᱮᱱᱮᱫ ᱛᱟᱦᱮᱱᱟ, ᱫᱷᱟᱹᱨᱛᱤ ᱡᱟᱠᱟᱛ ᱨᱮ ᱦᱚᱲ ᱜᱮ ᱚᱱᱟ ᱠᱤᱱᱛᱩ ᱠᱚᱭᱞᱟ ᱥᱤᱞᱯᱚ ᱟᱛᱮ ᱟᱫᱚ ᱰᱮᱵᱷᱞᱚᱯ ᱵᱟᱠᱚ ᱠᱷᱚᱡᱚᱜ ᱠᱟᱱᱟ᱾ ᱛᱟᱨ ᱠᱟᱨᱚᱱ ᱯᱨᱚᱪᱩᱨ ᱫᱩᱥᱚᱱ ᱪᱷᱚᱲᱟᱜ ᱠᱟᱱᱟ ᱠᱚᱭᱞᱟ ᱥᱤᱞᱯᱚ ᱛᱮ, ᱯᱚᱨᱤᱵᱮᱥ ᱨᱮᱱᱟᱜ ᱯᱨᱚᱪᱩᱨ ᱠᱷᱚᱛᱤ ᱦᱩᱭᱩᱜ ᱠᱟᱱᱟ᱾ ᱚᱱᱟ ᱦᱚᱛᱮᱡ ᱛᱮ ᱠᱚᱭᱞᱟ ᱫᱚᱠᱚ ᱵᱟᱫ ᱟᱠᱟᱣᱫᱟ᱾ ᱚᱱᱟ ᱚᱠᱛᱮ ᱱᱚᱣᱟ ᱢᱤᱫᱴᱟᱝ B grade ᱨᱮᱱᱟᱜ ᱠᱚᱭᱞᱟ ᱟᱛᱮ ᱟᱵᱚᱨᱮᱱ ᱥᱚᱨᱠᱟᱨ ᱩᱱᱱᱚᱭᱚᱱ ᱨᱮᱭᱟᱜ ᱠᱩᱠᱢᱩᱭ ᱧᱮᱞ ᱮᱫᱟ᱾ ᱱᱚᱣᱟ ᱫᱚ ᱢᱟᱱᱟᱣ ᱨᱮ, ᱱᱚᱣᱟ ᱫᱚ ᱥᱚᱢᱯᱩᱨᱱᱚ ᱵᱤᱵᱷᱨᱟᱱᱛᱤᱢᱩᱞᱚᱠ ᱠᱟᱱᱟ᱾ ᱱᱚᱣᱟ ᱫᱚ ᱟᱵᱚ ᱠᱚ ᱮᱲᱮᱭᱮᱫ ᱵᱚᱱᱟ᱾ ᱱᱚᱝᱠᱟ ᱫᱚ ᱱᱚᱰᱮ ᱰᱮᱵᱷᱞᱚᱯ, ᱟᱹᱫᱤᱵᱟᱹᱥᱤ ᱦᱚᱲᱟᱜ ᱰᱮᱵᱷᱞᱚᱯ ᱨᱮᱱᱟᱜ ᱠᱳᱱᱳ ᱡᱟᱭᱜᱟ ᱵᱟᱹᱱᱩᱜᱼᱟ᱾ ᱮᱠᱫᱚᱢ ᱥᱯᱚᱥᱴᱚ ᱵᱟᱨᱛᱟ᱾ ᱚᱱᱟ ᱦᱚᱛᱮᱡ ᱛᱮ ᱠᱷᱳᱞᱟᱢᱩᱠᱷ ᱟᱨ ᱡᱟᱦᱟᱸ ᱵᱚᱞᱮ ᱥᱩᱲᱚᱝᱜᱚ ᱞᱟ ᱠᱟᱛᱮ ᱠᱚᱭᱞᱟ ᱠᱚ, ᱵᱟᱱᱟᱨ ᱜᱮ ᱟᱞᱮ ᱞᱮ ᱵᱤᱨᱳᱫᱷᱤᱛᱟᱭᱮᱫᱟ᱾ ᱮᱵᱚᱝ ᱫᱟᱨᱟᱭ ᱠᱟᱱ ᱫᱤᱱ ᱨᱮ ᱱᱚᱜᱼᱚ ᱱᱚᱝᱠᱟ ᱡᱮᱱᱚ ᱟᱹᱫᱤᱵᱟᱹᱥᱤ ᱦᱚᱲ ᱠᱚ ᱱᱚᱰᱮ ᱡᱟᱦᱟᱸ ᱠᱚ ᱵᱚᱞᱮ ᱠᱚ ᱯᱨᱚᱛᱤᱵᱟᱫ ᱫᱟ, ᱯᱨᱚᱛᱛᱮᱠᱴᱟ ᱡᱟᱭᱜᱟ ᱨᱮ ᱟᱹᱫᱤᱵᱟᱹᱥᱤ ᱦᱚᱲ ᱱᱚᱣᱟ ᱵᱟᱠᱷᱨᱟ ᱛᱮᱠᱚ ᱯᱨᱚᱛᱤᱵᱟᱫ ᱢᱟ, ᱟᱹᱫᱤᱵᱟᱹᱥᱤ ᱠᱚᱣᱟᱜ ᱚᱥᱛᱤᱛᱛᱚ ᱵᱟᱧᱪᱟᱣ ᱞᱟᱹᱜᱤᱫ ᱱᱚᱣᱟ ᱡᱚᱛᱚ ᱦᱚᱲ ᱴᱷᱮᱱ ᱟᱞᱮ ᱞᱮ ᱱᱮᱦᱚᱨᱚᱜ ᱠᱟᱱᱟ᱾ ᱢᱤᱫᱴᱟᱝ ᱠᱟᱛᱷᱟ, ᱢᱟᱱᱮ ᱮᱠᱫᱚᱢ ᱜᱟᱞᱢᱟᱨᱟᱣ ᱜᱟᱞᱢᱟᱨᱟᱣ ᱛᱮ ᱢᱤᱫᱴᱟᱝ ᱠᱟᱛᱷᱟ ᱩᱭᱦᱟᱹᱨ ᱯᱮ ᱡᱮ ᱥᱚᱨᱠᱟᱨ ᱩᱱᱱᱚᱭᱚᱱᱮ ᱠᱷᱚᱡᱚᱜ ᱠᱟᱱᱟ᱾ ᱪᱚᱞᱚ ᱟᱵᱚ ᱴᱷᱮᱱ ᱪᱟᱞᱟᱣ ᱠᱟᱛᱮ ᱥᱚᱨᱠᱟᱨᱮ ᱪᱟᱞᱟᱜ ᱠᱟᱱᱟ ᱡᱮ ᱩᱱᱱᱚᱭᱚᱱ ᱦᱩᱭᱩᱜ ᱠᱟᱱᱟ, ᱩᱱᱱᱚᱭᱚᱱ ᱞᱟᱹᱜᱤᱫ ᱡᱳᱨ ᱠᱟᱛᱮ ᱪᱮᱫᱟᱜ ᱩᱱᱱᱚᱭᱚᱱ ᱦᱩᱭᱩᱜᱼᱟ? ᱤᱧ ᱟᱢᱟᱜ ᱡᱟᱦᱟᱸ ᱩᱱᱱᱚᱭᱚᱱ ᱵᱟᱹᱧ ᱠᱩᱥᱤᱭᱟᱜ ᱠᱟᱱᱟ, ᱟᱢᱟᱜ ᱡᱟᱦᱟᱸ ᱩᱱᱱᱚᱭᱚᱱ ᱤᱧ ᱧᱮᱞ ᱠᱟᱫᱟ ᱵᱷᱟᱨᱚᱛ ᱥᱟᱹᱫᱷᱤᱱ ᱯᱚᱨᱮ ᱠᱷᱚᱱᱟᱜ ᱡᱮ ᱠᱷᱟᱹᱞᱤᱢ ᱞᱟᱜᱟᱣ ᱟᱠᱟᱫ ᱞᱮᱭᱟ, ᱟᱞᱮᱭᱟᱜ ᱫᱚ ᱩᱱᱱᱚᱭᱚᱱ ᱵᱟᱝ ᱦᱩᱭ ᱠᱟᱱᱟ, ᱛᱟᱦᱚᱞᱮ ᱡᱳᱨ ᱠᱟᱛᱮ ᱤᱧᱟᱹᱜ ᱪᱮᱫᱟᱜ ᱴᱷᱮᱸᱜᱟ ᱩᱫᱩᱜ ᱠᱟᱛᱮ, ᱵᱚᱱᱫᱩᱠ ᱩᱫᱩᱜ ᱠᱟᱛᱮ ᱤᱧᱟᱹᱜ ᱩᱱᱱᱚᱭᱚᱱ ᱦᱩᱭᱩᱜᱼᱟ? ᱚᱱᱠᱟ ᱥᱚᱢᱵᱷᱚᱵ ᱠᱟᱱᱟ? ᱚᱱᱠᱟ ᱚᱠᱚᱭᱟᱜ ᱠᱚ ᱩᱱᱱᱚᱭᱚᱱᱟ? ᱛᱟᱦᱚᱞᱮ ᱟᱢᱟᱜ ᱩᱱᱱᱚᱭᱚᱱ ᱨᱮᱭᱟᱜ ᱡᱟᱦᱟᱸ ᱥᱚᱨᱠᱟᱨᱟᱜ ᱡᱟᱦᱟᱸ ᱠᱚᱱᱥᱮᱯᱴ, ᱟᱥᱚᱞᱮ ᱱᱚᱣᱟ ᱠᱚᱱᱥᱮᱯᱴ ᱜᱮ ᱜᱟᱞᱟᱛ ᱢᱮᱱᱟᱜᱼᱟ, ᱵᱷᱩᱞ ᱢᱮᱱᱟᱜᱼᱟ᱾ ᱚᱱᱠᱟ ᱠᱟᱛᱮ ᱟᱹᱫᱤᱵᱟᱹᱥᱤ ᱦᱚᱲᱟᱜ ᱩᱱᱱᱚᱭᱚᱱ ᱫᱚ ᱵᱟᱝ ᱦᱩᱭ ᱫᱟᱲᱮᱭᱟᱜᱼᱟ᱾ ᱟᱹᱫᱤᱵᱟᱹᱥᱤ ᱠᱚᱣᱟᱜ ᱩᱱᱱᱚᱭᱚᱱ ᱫᱚ ᱟᱹᱫᱤᱵᱟᱹᱥᱤ ᱦᱚᱲ ᱠᱚ ᱟᱠᱚᱣᱟᱜ ᱯᱚᱨᱚᱢᱯᱚᱨᱟᱜᱚᱛᱚ ᱡᱟᱦᱟᱸ ᱥᱟᱢᱟᱡᱤᱠ ᱥᱤᱥᱴᱮᱢ ᱢᱮᱱᱟᱜᱼᱟ, ᱠᱨᱤᱥᱴᱤ ᱠᱟᱞᱪᱟᱨ ᱢᱮᱱᱟᱜ ᱛᱟᱠᱚᱣᱟ, ᱵᱚᱸᱜᱟ ᱵᱩᱨᱩ ᱛᱷᱟᱱ ᱢᱮᱱᱟᱜᱼᱟ, ᱱᱚᱣᱟ ᱟᱛᱮᱫ ᱜᱮᱠᱚ ᱩᱱᱱᱚᱭᱚᱱ ᱫᱟᱲᱮᱭᱟᱜᱼᱟ᱾ ᱮᱵᱚᱝ ᱟᱹᱫᱤᱵᱟᱹᱥᱤ ᱮᱞᱟᱠᱟ ᱨᱮ ᱡᱟᱦᱟᱸ ᱠᱷᱚᱱᱤᱡᱚ ᱥᱚᱢᱯᱚᱫ ᱢᱮᱱᱟᱜᱼᱟ, ᱵᱤᱨ ᱵᱩᱨᱩ, ᱚᱛ ᱦᱟᱥᱟ, ᱫᱟᱜ ᱫᱟᱨᱦᱟ ᱨᱮ ᱡᱟᱦᱟᱸ ᱡᱚᱞ ᱡᱚᱝᱜᱚᱞ ᱡᱚᱢᱤᱱ ᱵᱚᱱ ᱢᱮᱛᱟᱜ ᱠᱟᱱᱟ, ᱡᱟᱦᱟᱸ ᱠᱷᱚᱱᱤᱡᱚ ᱥᱚᱢᱯᱚᱫ ᱢᱮᱱᱟᱜᱼᱟ, ᱱᱚᱣᱟ ᱥᱚᱢᱯᱚᱫ ᱛᱟᱞᱟ ᱛᱮᱜᱮ ᱟᱹᱫᱤᱵᱟᱹᱥᱤ ᱠᱚ ᱰᱮᱵᱷᱞᱚᱯ ᱫᱚ ᱥᱚᱢᱵᱷᱚᱵ ᱠᱟᱱᱟ᱾ ᱱᱚᱣᱟ ᱥᱚᱢᱯᱚᱫ ᱨᱮᱡ ᱠᱟᱛᱮ ᱫᱚ ᱟᱹᱫᱤᱵᱟᱹᱥᱤ ᱩᱱᱱᱚᱭᱚᱱ ᱛᱤᱥ ᱜᱮ ᱵᱟᱝ ᱦᱩᱭ ᱫᱟᱲᱮᱭᱟᱜᱼᱟ᱾ ᱚᱱᱟ ᱥᱚᱢᱯᱚᱫ ᱟᱛᱮᱫ ᱜᱮ ᱡᱮ ᱥᱚᱨᱠᱟᱨ, ᱡᱟᱦᱟᱸᱭ ᱥᱚᱨᱠᱟᱨ ᱟᱹᱫᱤᱵᱟᱹᱥᱤ, ᱱᱩᱭ ᱥᱚᱨᱠᱟᱨ ᱟᱹᱫᱤᱵᱟᱹᱥᱤ ᱦᱚᱲᱟᱜ ᱰᱮᱵᱷᱞᱚᱯᱢᱮᱱᱴ ᱨᱮᱱᱟᱜ ᱠᱟᱛᱷᱟ ᱪᱤᱱᱛᱟᱹᱭ ᱢᱟ, ᱱᱚᱣᱟ ᱢᱮᱢᱮᱱ ᱞᱟᱜᱟᱫ ᱦᱚᱸ ᱟᱞᱮ ᱛᱮᱦᱮᱧ ᱠᱳᱞᱠᱟᱛᱟ ᱨᱮᱞᱮ ᱦᱮᱡ ᱟᱠᱟᱱᱟ᱾